ᱟᱹᱫᱤᱵᱟᱹᱥᱤ ᱜᱟᱛᱟᱠ ᱨᱮᱱ ᱦᱚᱲ ᱦᱚᱯᱚᱱ ᱠᱚ ᱥᱮ ᱥᱟᱱᱛᱟᱲ ᱠᱚᱫᱚ ᱚᱠᱟ ᱠᱚᱨᱮ ᱫᱚᱠᱚ ᱨᱚᱲ ᱢᱟᱸᱜᱟᱞᱮᱫ ᱠᱚᱣᱟ, ᱟᱨᱦᱚᱸ ᱚᱠᱟ ᱠᱚᱨᱮ ᱫᱚᱠᱚ ᱫᱟᱞ ᱛᱚᱞᱮᱫ ᱠᱚᱣᱟ᱾ ᱢᱮᱱᱠᱷᱟᱱ ᱟᱨ ᱛᱤᱱ ᱫᱤᱱ ᱱᱚᱝᱠᱟ ᱪᱟᱞᱟᱜᱼᱟ? ᱱᱚᱣᱟ ᱞᱟᱹᱜᱤᱫ ᱛᱮ ᱡᱚᱛᱷᱟᱛ ᱵᱤᱪᱟᱹᱨ ᱨᱮᱭᱟᱜ ᱞᱟᱹᱠᱛᱤ ᱢᱮᱱᱟᱜᱼᱟ᱾ ᱥᱟᱱᱟᱢ ᱠᱚᱜᱮ ᱵᱚᱱ ᱵᱟᱲᱟᱭᱟ, ᱯᱟᱨᱚᱢᱮᱱ 17 ᱚᱠᱴᱳᱵᱚᱨ ᱦᱤᱞᱳᱜ ᱟᱹᱰᱤ ᱦᱟᱦᱟᱲᱟᱜ ᱜᱷᱚᱴᱚᱱ ᱜᱷᱚᱴᱟᱣ ᱟᱠᱟᱱᱟ ᱜᱟᱡᱚᱞ ᱵᱞᱚᱠ ᱫᱚᱠᱠᱷᱤᱱ ᱢᱟᱞᱰᱟᱸᱜᱟ ᱟᱛᱳ ᱨᱮᱱ ᱢᱟᱪᱮᱛ ᱥᱩᱫᱤᱯ ᱴᱩᱰᱩ ᱥᱟᱶ᱾ ᱥᱩᱫᱤᱯ ᱴᱩᱰᱩ ᱫᱚ ᱢᱟᱞᱫᱟ ᱨᱮ ᱟᱠᱚᱨᱮᱱ ᱯᱮᱲᱟ ᱦᱚᱲ ᱥᱟᱶ ᱧᱟᱯᱟᱢ ᱞᱟᱹᱜᱤᱫ ᱜᱟᱹᱰᱤ ᱛᱮᱭ ᱪᱟᱞᱟᱣ ᱞᱮᱱᱟ ᱦᱟᱥᱯᱟᱛᱟᱞ᱾ ᱟᱭᱟᱜ ᱜᱟᱹᱰᱤ ᱦᱟᱥᱯᱟᱛᱟᱞ ᱥᱩᱨ ᱨᱮ ᱫᱚᱦᱚ ᱠᱟᱛᱮ ᱛᱟᱲᱟᱢ ᱛᱮᱭ ᱪᱟᱞᱟᱜ ᱠᱟᱱ ᱛᱟᱦᱮᱱ ᱢᱟᱞᱚᱧᱪᱚ ᱯᱚᱞᱞᱤ ᱛᱮ᱾ ᱚᱸᱰᱮ ᱦᱚᱸ ᱯᱮᱲᱟ ᱚᱲᱟᱜ ᱜᱮ᱾ ᱟᱨ ᱚᱱᱟ ᱯᱮᱲᱟ ᱚᱲᱟᱜ ᱠᱷᱚᱱ ᱨᱩᱣᱟᱹᱲ ᱚᱠᱛᱮ ᱜᱮ 3 ᱱᱚᱢᱵᱚᱨ ᱣᱟᱨᱰ ᱨᱮᱱ ᱠᱳᱚᱨᱰᱤᱱᱮᱴᱚᱨ ᱥᱮ ᱢᱟᱨᱮᱱ ᱠᱟᱣᱩᱱᱥᱤᱞᱚᱨ ᱯᱚᱨᱤᱛᱳᱥ ᱪᱳᱣᱫᱷᱩᱨᱤ ᱟᱨ ᱟᱡ ᱨᱮᱱ ᱜᱟᱛᱮ ᱠᱚ ᱟᱛᱮ ᱢᱟᱱᱚᱛᱟᱱ ᱥᱩᱫᱤᱯ ᱴᱩᱰᱩ ᱥᱟᱭᱠᱮᱞ ᱪᱳᱨ ᱥᱚᱱᱫᱮᱦᱚ ᱠᱟᱛᱮ ᱫᱚᱢᱮ ᱠᱚ ᱫᱟᱞ ᱟᱠᱟᱫᱮᱭᱟ᱾ ᱵᱟᱝᱢᱟ ᱴᱩᱰᱩ ᱯᱟᱹᱨᱤᱥ ᱟᱸᱡᱚᱢ ᱠᱟᱛᱮ ᱯᱚᱨᱤᱛᱳᱥ ᱪᱳᱣᱫᱷᱩᱨᱤ ᱫᱚᱢᱮᱭ ᱨᱚᱲ ᱢᱟᱸᱜᱟᱞ ᱟᱠᱟᱫᱮᱭᱟ᱾ ᱱᱮᱥᱟᱠᱷᱳᱨ, ᱢᱟᱛᱟᱞ, ᱥᱟᱶᱛᱟᱞ ᱡᱟᱹᱛᱤ ᱪᱳᱨ ᱥᱤᱠᱠᱷᱚᱠ ᱱᱚᱝᱠᱟ ᱢᱮᱱ ᱠᱟᱛᱮ ᱫᱚᱢᱮ ᱠᱚ ᱫᱟᱞ ᱟᱠᱟᱫᱮᱭᱟ, ᱛᱷᱤᱭᱟᱹ ᱟᱠᱟᱫᱮᱭᱟ, ᱟᱨᱦᱚᱸ ᱥᱮᱛᱟ ᱴᱷᱮᱱ ᱠᱚ ᱞᱤᱞᱠᱟᱹᱨ ᱚᱪᱚ ᱟᱠᱟᱫᱮᱭᱟ᱾ ᱱᱚᱝᱠᱟᱱ ᱵᱟᱝ ᱥᱟᱦᱟᱜ ᱞᱮᱠᱟᱱ ᱜᱷᱚᱴᱚᱱ ᱜᱷᱚᱴᱟᱣ ᱟᱠᱟᱱᱟ ᱢᱟᱪᱮᱛ ᱢᱟᱱᱚᱛᱟᱱ ᱥᱩᱫᱤᱯ ᱴᱩᱰᱩ ᱥᱟᱶ᱾ ᱱᱚᱣᱟ ᱜᱷᱚᱴᱚᱱ ᱠᱷᱟᱹᱛᱤᱨ ᱦᱚᱞᱟ ᱢᱮᱱᱫᱚ 22 ᱚᱠᱴᱳᱵᱚᱨ ᱦᱤᱞᱳᱜ ᱯᱚᱨᱤᱛᱳᱥ ᱪᱳᱣᱫᱷᱩᱨᱤ ᱟᱨ ᱟᱡ ᱨᱮᱱ ᱫᱚᱞᱵᱚᱞ ᱵᱤᱨᱩᱫᱽ ᱛᱮ ᱨᱚᱲ ᱫᱟᱨᱟᱢ ᱟᱨ ᱟᱹᱲᱤᱥ ᱵᱮᱡᱟᱨ ᱠᱚ ᱥᱚᱫᱚᱨ ᱠᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱥᱟᱶᱛᱮ ᱠᱚ ᱛᱟᱦᱮᱸ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ, ᱟᱥᱮᱠᱟ, ᱟᱹᱫᱤᱵᱟᱹᱥᱤ ᱮᱠᱚᱛᱟ ᱯᱚᱨᱤᱥᱚᱫᱽ, ᱳᱞᱰ ᱢᱟᱞᱫᱟ ᱟᱹᱫᱤᱵᱟᱹᱥᱤ ᱤᱭᱩᱱᱟᱭᱴᱮᱰ, ᱢᱟᱞᱫᱟ ᱡᱮᱞᱟ ᱟᱹᱫᱤᱵᱟᱹᱥᱤ ᱥᱤᱠᱠᱷᱚᱠ ᱥᱚᱝᱜᱚᱴᱷᱚᱱ ᱟᱨ ᱢᱟᱞᱫᱟ ᱤᱭᱩᱱᱟᱭᱴᱮᱰ ᱟᱨ ᱮᱴᱟᱜ ᱟᱹᱫᱤᱵᱟᱹᱥᱤ ᱥᱚᱝᱜᱚᱴᱷᱚᱱ ᱠᱚ᱾ ᱫᱮᱞᱟ ᱮᱱᱠᱷᱟᱱ ᱚᱸᱰᱮᱱᱟᱜ ᱢᱤᱫ ᱵᱟᱨ ᱡᱷᱟᱞᱟᱠ ᱵᱚᱱ ᱧᱮᱞ ᱞᱮᱜᱮ᱾ Condemn the activities of IC. He has nothing knowledge about the law of SC ST Atrocities Act. Why she had taken so much time to arrest the criminal? He has jurisdiction to protect. He has jurisdiction to protect the law. He has not the right to avoid the law. আপনারা যেটা করছেন সেটা হচ্ছেন শাসক দলের নেতাদেরকে প্রশ্রয় দিচ্ছেন। এটা কিন্তু হবে না, এটা কিন্তু চলতে দেওয়া যাবে না। তার কারণ হচ্ছে, আপনাকে বলি, আইসি সাহেবকে এখন যদি ওরা এখন যায়, গিয়ে যদি বলে কোর্টে যে আমরা আইসি সাহেব আমাদেরকে এভাবে লিখতে দিয়েছি, আইসি সাহেবের চাকরিটা থাকবে? আইসি সাহেবের চাকরিটা থাকবে? পরবর্তী নয়, আমরা 5 দিন, 5 days is not enough to arrest the culprit. Why police should not arrest today, till today? He is a former councillor. So many people gathered today. Therefore, I cannot differ your opinion. I cannot differ your opinion, but our opinion is that so many people, so many crowd in that COVID situation, here crowded people gathered, then you are আপনারা তারপরে কিন্তু ডিসিশন নিলেন। আরে বাবা, শুনুন, 5 দিন সময় পেয়েছেন, আমাদের তো এটাই বলা। সময় চেয়েছেন তো, সেই সময়টা সেটা দিন। আমার কথা হলো আপনাদের সঙ্গে। আমরা বলেছি, আমরা বলছি আইসি সাহেবের ভূমিকা ঠিক নয়, সেটাই আমরা বললাম। আইসি সাহেবের উচিত ছিল আপনার এই অভিযোগটা পাওয়ার সঙ্গে সঙ্গে ডিএসপিকে ফরওয়ার্ড করে দেওয়া, ডিএসপিকে ফরওয়ার্ড করে দেওয়া। উনি কি করলেন? নিজের কাছে নিজের টেবিলে রেখে দিলেন, দেখছি, দেখবো, করছি, করবো। He has no right to kill the time in such way. ᱚᱠᱚᱭ ᱪᱚ ᱚᱠᱟ ᱞᱮᱠᱟ ᱥᱤᱫᱽᱫᱷᱟᱱᱛᱚ ᱠᱚ ᱦᱟᱛᱟᱣᱮᱫ ᱠᱟᱱ, অ্যাট্রোসিটিস অ্যাক্ট কবে লাগবে? ᱠᱷᱚᱭ ᱨᱚᱲᱚᱜ ᱠᱟᱱ ᱨᱮᱭᱟᱜ ᱠᱟᱛᱷᱟ᱾ আজকে যদি, আর লেগে গেছে নয়, আজকে যদি উল্টো ইনসিডেন্টটা হতো, পরিতোষ চৌধুরীকে যদি আমি, না না, আপনাদেরকে রিজনটা দেখতে হবে। পরিতোষ চৌধুরীকে যদি মারতো, তাহলে আপনাদের 24 ঘন্টা লাগতো না সেই বান্দাকে অ্যারেস্ট করতে। আপনারা, আমরা জেলা পুলিশের সঙ্গে আপনাদের কথা হয়েছে? আমরা আপনাদের ল্যাকিংটাকে বলছি। আমরা, we are condemn the lacking of police activity. আপনারা যে কোনো কাজ করেননি, সময় নিয়ে কথা বলছি। আপনারা যে কোনো কাজ করেননি, সেটাই আমরা বলছি। কত সময় ঠিক আছে, আমরা কিন্তু 3 দিন পর বৃহত্তরভাবে নামবো। 3 দিনের মধ্যে যদি আমাদের গণতান্ত্রিক অধিকার আছে বলে, শুনুন, গণতান্ত্রিক অধিকার আছেই বলে পুলিশ আজকে বিভিন্ন জায়গায় ব্যারিকেড করে আমাদের লোকেদের আটকেছে। এই গণতান্ত্রিক অধিকারে হস্তক্ষেপ করতে গেলে কিন্তু আগামী দিনে আপনাদেরকে বিক্ষোভের মুখে পড়তে হবে। পুলিশের কাজ পুলিশের মতো করে করুন। ᱛᱮᱦᱮᱧ ᱫᱚᱠᱠᱷᱤᱱ ᱫᱤᱱᱟᱡᱽᱯᱩᱨ ᱡᱮᱞᱟ ᱥᱟᱱᱛᱟᱞ ᱤᱭᱩᱱᱤᱵᱷᱟᱨᱥᱤᱴᱤ ᱠᱮᱢᱯᱟᱥ ᱨᱮ ᱥᱟᱱᱛᱟᱲ ᱡᱮᱜᱮᱛ ᱵᱤᱨᱫᱟᱹᱜᱟᱲ ᱪᱮᱛᱟᱱ ᱟᱨ ᱤᱭᱩᱱᱤᱭᱚᱱ ᱪᱮᱛᱟᱱ ᱢᱤᱫ ᱜᱟᱯᱟᱞᱢᱟᱨᱟᱣ ᱦᱩᱭ ᱯᱟᱨᱚᱢᱮᱱ ᱛᱟᱠᱚᱣᱟ᱾ ᱚᱸᱰᱮ ᱥᱮᱴᱮᱨ ᱠᱚ ᱛᱟᱦᱮᱸ ᱠᱟᱱᱟ All West Bengal Adivasi Students Union ᱨᱮᱱ ᱪᱮᱭᱟᱨᱢᱮᱱ ᱢᱟᱱᱚᱛᱟᱱ ᱨᱚᱵᱤᱱ ᱢᱟᱱᱰᱤ, ᱯᱨᱮᱥᱤᱰᱮᱱᱴ ᱢᱟᱱᱚᱛᱟᱱ ᱥᱚᱫᱚᱱ ᱦᱟᱸᱥᱫᱟ, ᱵᱷᱟᱭᱤᱥ ᱯᱨᱮᱥᱤᱰᱮᱱᱴ ᱢᱟᱱᱚᱛᱟᱱ ᱞᱩᱛᱤᱯ ᱠᱤᱥᱠᱩ, ᱥᱮᱠᱨᱮᱴᱟᱨᱤ ᱢᱟᱱᱚᱛᱟᱱ ᱨᱚᱢᱮᱱ ᱢᱟᱱᱰᱤ, ᱵᱷᱟᱭᱤᱥ ᱥᱮᱠᱨᱮᱴᱟᱨᱤ ᱢᱟᱱᱚᱛᱟᱱ ᱡᱳᱥᱮᱯ ᱢᱟᱱᱰᱤ ᱥᱟᱶᱛᱮ ᱟᱨᱦᱚᱸ ᱟᱭᱢᱟ ᱢᱟᱱᱚᱛᱟᱱ ᱠᱚ᱾ ᱫᱮᱞᱟ ᱮᱱᱠᱷᱟᱱ ᱪᱮᱫ ᱤᱫᱤ ᱠᱟᱛᱮ ᱠᱚ ᱜᱟᱯᱟᱞᱢᱟᱨᱟᱣ ᱮᱱᱟ, ᱚᱱᱟᱜᱮ ᱟᱠᱚᱣᱟᱜ ᱢᱚᱪᱟ ᱠᱷᱚᱱ ᱜᱮᱵᱚᱱ ᱟᱸᱡᱚᱢ ᱞᱮᱜᱮ᱾ ᱛᱟᱭ, ᱠᱳᱱᱳ ᱦᱚᱭᱨᱟᱱ ᱵᱟᱝ ᱦᱩᱭᱩᱜ ᱛᱟᱭ, ᱱᱚᱝᱠᱟᱱᱟᱜ ᱠᱟᱹᱢᱤᱧ ᱪᱮᱫ ᱮᱭᱟ᱾ ᱪᱮᱫᱟᱜ ᱚᱱᱟ ᱟᱹᱞᱛᱩ ᱯᱷᱟᱹᱞᱛᱩ ᱠᱟᱹᱢᱤ ᱫᱚ ᱤᱧᱤᱧ ᱪᱮᱫ ᱮᱭᱟ? ᱡᱟᱛᱮ ᱜᱤᱫᱽᱨᱟᱹᱭ ᱱᱟᱥᱟᱣ, ᱟᱨ ᱜᱤᱫᱽᱨᱟᱹ ᱱᱟᱥᱟᱣ ᱢᱟᱱᱮ ᱫᱚ ᱟᱢᱮᱢ ᱱᱟᱥᱟᱣᱟ᱾ ᱜᱤᱫᱽᱨᱟᱹᱭ ᱵᱟᱹᱲᱤᱡ ᱮᱱ ᱛᱟᱢᱟ ᱢᱮᱱᱠᱷᱟᱱ ᱟᱢᱮᱢ ᱵᱟᱹᱲᱤᱡ ᱮᱱᱟ, ᱜᱤᱫᱽᱨᱟᱹᱭ ᱢᱚᱡᱽ ᱮᱱ ᱛᱟᱢᱟ ᱢᱮᱱᱠᱷᱟᱱ ᱟᱢᱮᱢ ᱢᱚᱡᱽ ᱮᱱᱟ, ᱟᱹᱛᱩ ᱦᱚᱸ ᱢᱚᱡᱽ ᱮᱱᱟ, ᱥᱚᱢᱟᱡᱽ ᱦᱚᱸ ᱢᱚᱡᱽ ᱮᱱᱟ, ᱡᱚᱛᱚ ᱢᱚᱡᱚᱜᱼᱟ᱾ ᱱᱚᱜᱼᱚᱭ ᱡᱮ ᱛᱤᱦᱤᱧ ᱱᱩᱭ ᱜᱚᱢᱠᱮ ᱡᱮ ᱱᱩᱱ ᱢᱟᱨᱟᱝ ᱡᱤᱱᱤᱥᱮ ᱟᱵᱚᱭ ᱱᱚᱜᱼᱚᱭ ᱥᱟᱜᱟᱲ ᱟᱹᱜᱩᱣᱟᱜ ᱵᱚᱱ, ᱪᱤᱠᱟᱛᱮ ᱥᱟᱜᱟᱲ ᱟᱹᱜᱩᱣᱟᱜ ᱵᱚᱱᱟ? ᱢᱮᱫ ᱢᱟᱨᱥᱟᱞ ᱦᱮᱱᱟᱭ ᱛᱮᱜᱮ ᱛᱚ᱾ ᱡᱩᱫᱤ ᱢᱮᱫ ᱢᱟᱨᱥᱟᱞ ᱜᱮ ᱡᱩᱫᱤ ᱵᱟᱝ ᱛᱟᱦᱮᱸ ᱠᱚᱜ ᱛᱟᱭᱟ, ᱟᱹᱜᱩ ᱠᱮᱭᱟᱭ? ᱵᱟᱲᱟᱭ ᱠᱮᱭᱟ ᱵᱚᱱ? ᱵᱚᱱ ᱵᱟᱲᱟᱭ ᱠᱮᱭᱟ᱾ ᱚᱱᱟ ᱛᱮᱜᱮ ᱵᱚᱱ ᱵᱟᱲᱟᱭ ᱫᱟᱲᱮᱭᱟᱜ ᱠᱟᱱᱟ ᱛᱮᱦᱮᱧ᱾ ᱚᱱᱟ ᱢᱟ ᱟᱪᱪᱷᱟ ᱵᱟᱵᱚᱱ ᱵᱩᱡᱷᱟᱹᱣᱟ ᱟᱭᱢᱟ ᱦᱚᱲ᱾ ᱟᱵᱚᱣᱟᱜ ᱱᱚᱜᱼᱚᱭ ᱢᱮᱫ ᱦᱮᱱᱟᱜ, ᱵᱟᱵᱟᱨ ᱜᱚᱴᱮᱡ, ᱢᱤᱫᱴᱟᱝ ᱦᱚᱲᱟᱜ ᱜᱮ ᱵᱟᱨᱭᱟ ᱢᱮᱫ᱾ ᱡᱩᱫᱤ ᱟᱵᱚᱣᱟᱜ ᱠᱟᱬᱟ ᱜᱮ ᱛᱟᱦᱮᱸ ᱠᱚᱜᱼᱟ, ᱪᱮᱫ ᱞᱮᱠᱟ ᱵᱟᱲᱟ ᱠᱚᱜᱼᱟ ᱵᱚᱱ? ᱧᱮᱞ ᱠᱟᱜ ᱠᱚᱜᱮᱭᱟ ᱵᱚᱱ, ᱚᱠᱟ ᱥᱮᱫ ᱪᱚᱧ ᱪᱟᱞᱟᱜ ᱠᱟᱱ, ᱴᱷᱮᱸᱜᱟ ᱛᱮ ᱦᱟᱹᱛᱲᱟᱹᱣ ᱦᱟᱹᱛᱲᱟᱹᱣ ᱛᱮ ᱡᱤᱱᱤᱥ ᱥᱮᱸᱫᱽᱨᱟᱭ ᱦᱩᱭᱩᱜᱼᱟ᱾ ᱴᱷᱤᱠ ᱩᱱᱤ ᱜᱤᱫᱽᱨᱟᱹ ᱦᱚᱸ ᱩᱱ ᱫᱤᱱ ᱦᱤᱞᱳᱜ ᱚᱱᱠᱟᱭ ᱦᱟᱹᱛᱲᱟᱹᱣᱟ, ᱠᱟᱨᱚᱱ ᱩᱱᱤ ᱢᱟ ᱥᱤᱠᱷᱱᱟᱹᱛ ᱜᱮ ᱵᱟᱭ ᱧᱟᱢ ᱟᱠᱟᱫ, ᱥᱚᱴᱷᱤᱠ ᱥᱤᱠᱷᱱᱟᱹᱛ ᱦᱚᱸ ᱵᱟᱭ ᱦᱟᱢᱮᱴ ᱟᱠᱟᱫ᱾ ᱩᱱᱤ ᱜᱤᱫᱽᱨᱟᱹ ᱦᱚᱸ ᱚᱱᱠᱟᱭ ᱦᱟᱹᱛᱲᱟᱹᱣᱟ ᱡᱮ ᱱᱟᱛᱮᱭ ᱧᱮᱞᱮ ᱠᱟᱱᱟ ᱟᱯᱟᱛ ᱛᱮᱫ ᱨᱮᱦᱮ ᱨᱮᱦᱮ, ᱮᱸᱜᱟᱛ ᱛᱮᱫ ᱦᱚᱸ ᱦᱟᱱᱛᱮ ᱟᱴᱮᱫ ᱨᱮ ᱥᱟᱴᱟᱣ ᱟᱠᱟᱱ, ᱦᱟᱱᱛᱮ ᱵᱮᱨᱳᱡᱽᱜᱟᱨ ᱜᱮᱭᱟᱭ, ᱛᱟᱦᱞᱮ ᱚᱠᱟ ᱠᱷᱚᱱ ᱪᱮᱫ ᱮ ᱪᱤᱠᱟᱹᱭᱟ? ᱩᱱ ᱫᱤᱱ ᱦᱤᱞᱳᱜ ᱥᱚᱡᱟᱭ ᱩᱱᱤ ᱜᱤᱫᱽᱨᱟᱹ ᱮᱸᱜᱟᱛ ᱟᱨ ᱟᱯᱟᱛ ᱠᱷᱚᱱ ᱟᱡ ᱜᱮ ᱞᱟᱦᱟᱨᱮ ᱦᱚᱴᱚᱜ ᱨᱮ ᱵᱟᱵᱮᱨ ᱡᱚᱱᱚᱜᱼᱟ, ᱜᱚᱡᱚᱜᱼᱟᱭ᱾ ᱤᱱᱟᱹ ᱪᱷᱟᱲᱟ ᱟᱨ ᱪᱮᱫ ᱦᱚᱸ ᱰᱤᱥᱤᱥᱚᱱ ᱟᱨ ᱯᱷᱟᱭᱥᱟᱞᱟ ᱵᱟᱭ ᱦᱟᱛᱟᱣ ᱫᱟᱲᱮᱭᱟᱜᱼᱟ᱾ ᱛᱟᱦᱞᱮ ᱚᱠᱟᱨᱮ ᱥᱩᱠ ᱯᱮ ᱵᱩᱡᱷᱟᱹᱣᱟ? ᱚᱠᱟᱨᱮ ᱥᱩᱠᱮᱢ ᱵᱩᱡᱷᱟᱹᱣᱟ? ᱚᱠᱟᱨᱮ ᱟᱢ ᱞᱟᱦᱟᱨᱮ ᱜᱩᱡᱩᱜ ᱨᱮᱱᱟᱜ ᱫᱚᱨᱠᱟᱨ, ᱚᱱᱟ ᱡᱟᱭᱜᱟ ᱨᱮ ᱜᱤᱫᱽᱨᱟᱹ ᱜᱮ ᱞᱟᱦᱟᱨᱮ ᱜᱚᱡ ᱢᱮ᱾ ᱛᱟᱦᱞᱮ ᱱᱚᱛᱮ ᱢᱟᱢ ᱨᱮᱦᱮ ᱨᱮᱦᱮᱡ ᱠᱟᱱ, ᱛᱟᱦᱞᱮ ᱢᱮᱱ ᱵᱩᱡᱷᱟᱹᱣ ᱢᱮ ᱴᱷᱮᱞᱟ, ᱪᱮᱫ ᱚᱵᱚᱥᱛᱟ ᱦᱩᱭᱩᱜᱼᱟ ᱩᱱ ᱫᱤᱱ ᱦᱤᱞᱳᱜ᱾ ᱛᱚ ᱟᱯᱮ ᱱᱤᱭᱟᱹ ᱵᱟᱯᱮ ᱠᱷᱚᱡᱚᱜ ᱠᱟᱱ ᱠᱷᱟᱡ, ᱛᱚ ᱠᱚᱢ ᱥᱮ ᱠᱚᱢ ᱡᱚᱛᱚ ᱦᱚᱲ ᱱᱤᱛᱚᱜ ᱫᱚ ᱪᱮᱛᱚᱱᱚᱜ ᱯᱮ᱾ ᱟᱨ ᱪᱮᱛᱚᱱ ᱠᱟᱛᱮ ᱠᱚᱢ ᱥᱮ ᱠᱚᱢ ᱡᱟᱦᱟᱸ ᱛᱤᱱᱟᱹᱜ ᱜᱤᱫᱟᱹᱨ ᱟᱨ ᱯᱤᱫᱟᱹᱨ ᱢᱮᱱᱟᱜ ᱟᱠᱟᱫ ᱠᱚᱣᱟ, ᱦᱮᱸ, ᱡᱮᱢᱚᱱ ᱚᱲᱟᱜ ᱨᱮ ᱫᱤᱵᱟᱹ ᱯᱮ ᱡᱮᱨᱮᱫ ᱫᱟ, ᱚᱱᱟ ᱢᱟᱨᱥᱟᱞ ᱵᱚᱛᱚᱨ ᱛᱮ ᱡᱮᱢᱚᱱ ᱧᱩᱛᱟᱹ ᱫᱟᱹᱲ ᱫᱟ, ᱟᱯᱮ ᱨᱮᱱ ᱜᱤᱫᱽᱨᱟᱹ ᱡᱩᱫᱤ ᱠᱚ ᱥᱤᱠᱷᱱᱟᱹᱛ ᱛᱮᱠᱚ ᱢᱟᱨᱥᱟᱞᱚᱜᱼᱟ, ᱛᱚ ᱚᱱᱟ ᱢᱟᱨᱥᱟᱞ ᱵᱚᱛᱚᱨ ᱛᱮ ᱠᱚᱢ ᱥᱮ ᱠᱚᱢ ᱥᱚᱢᱟᱡᱽ ᱢᱚᱡᱚᱜ᱾ ᱟᱨ ᱟᱯᱮ ᱱᱚᱣᱟ ᱱᱚᱱᱫᱚᱱᱯᱩᱨ ᱟᱛᱳ ᱠᱚ ᱪᱤᱱᱦᱟᱹᱣᱟ, ᱧᱮᱞ ᱧᱟᱢᱟ ᱠᱚ ᱢᱤᱫ ᱦᱚᱲ ᱠᱟᱠᱷᱟᱱᱟᱜ ᱛᱮᱜᱮ᱾ ᱱᱤᱛᱚᱜ ᱳᱭᱮᱥᱴ ᱵᱮᱝᱜᱚᱞ ᱢᱤᱫ ᱦᱚᱲ ᱠᱟᱠᱷᱟᱱᱟᱜ ᱛᱮᱜᱮ ᱛᱮᱠᱚ ᱪᱤᱱᱦᱟᱹᱣ ᱮᱫᱟ᱾ ᱪᱮᱫ ᱟᱵᱚ ᱡᱚᱛᱚ ᱦᱚᱲ ᱞᱟᱜᱟᱣ ᱞᱮᱱᱟ? ᱵᱟᱝ ᱞᱟᱜᱟᱣ ᱞᱮᱱᱟ᱾ ᱛᱟᱦᱞᱮ ᱢᱤᱫ ᱦᱚᱲ ᱛᱮᱜᱮ ᱠᱚ ᱪᱤᱱᱦᱟᱹᱣ ᱮᱫᱟ ᱡᱮ ᱵᱟᱝ, ᱵᱟᱝᱜᱟᱞ ᱨᱮ ᱱᱚᱝᱠᱟᱱ ᱦᱚᱲ ᱢᱤᱫᱴᱮᱱ ᱢᱮᱱᱟᱭᱟ᱾ ᱛᱚ ᱱᱤᱭᱟᱹ ᱜᱩᱱᱟᱹᱱᱚᱜ ᱦᱩᱭᱩᱜᱼᱟ᱾ ᱟᱨᱮ ᱵᱷᱟᱹᱭ, ᱪᱟᱹᱠᱨᱤ ᱵᱟᱭ ᱧᱟᱢ ᱠᱮᱫ ᱛᱮᱫᱚ ᱪᱤᱠᱟᱹᱭᱮᱱᱟ? ᱢᱤᱫᱴᱮᱱ ᱵᱷᱟᱜᱮ ᱵᱮᱵᱽᱥᱟ ᱫᱟᱲᱮᱭᱟᱜᱼᱟ, ᱢᱤᱫᱴᱟᱝ ᱵᱷᱟᱜᱮ ᱡᱟᱦᱟᱱᱟᱜ ᱮ ᱵᱤᱨᱤᱫ ᱫᱟᱲᱮᱭᱟᱜᱼᱟ, ᱛᱚᱵᱩ ᱛᱚ ᱨᱳᱡᱽᱜᱟᱨ ᱦᱤᱡᱩᱜᱚᱜᱼᱟ᱾ ᱪᱮᱫ ᱡᱩᱫᱤ ᱠᱚᱢ ᱥᱮ ᱠᱚᱢ ᱩᱱᱤ ᱪᱮᱫ ᱦᱚᱸ ᱵᱟᱭ ᱵᱟᱰᱟᱭᱟ, ᱡᱩᱫᱤ 5 ᱴᱟᱠᱟ ᱨᱮᱱᱟᱜ ᱮ ᱵᱟᱡᱟᱨ ᱠᱮᱫᱟ ᱟᱨ 50 ᱴᱟᱠᱟ ᱠᱚ ᱮᱢᱟᱣᱟᱫᱮᱭᱟ᱾ ᱢᱟᱱᱮ ᱱᱤᱝᱠᱟᱱ ᱠᱟᱛᱷᱟ ᱵᱚᱱ ᱠᱟᱹᱢᱤ ᱵᱚᱱ ᱩᱯᱪᱟᱹᱱ ᱟᱹᱜᱩ ᱟᱠᱟᱜᱼᱟ᱾ ᱛᱚ ᱛᱤᱦᱤᱧ ᱟᱵᱚ ᱢᱟᱵᱚᱱ ᱧᱮᱞᱟ ᱟᱨ ᱱᱚᱣᱟ ᱠᱩᱠᱢᱩ ᱟᱵᱚ ᱵᱚᱱ ᱥᱟᱹᱨᱤᱭᱟ᱾ ᱨᱤᱞᱟᱹᱢᱟᱞᱟ ᱥᱟᱱᱛᱟᱲ ᱥᱚᱢᱟᱡᱽ, ᱡᱟᱦᱟᱸ ᱫᱚ ᱥᱩᱨᱡᱚ ᱥᱤᱝ ᱵᱮᱥᱨᱟ, ᱟᱨᱚ ᱫᱷᱚᱨᱚᱢ ᱜᱟᱲ, ᱞᱤᱞᱤ ᱵᱤᱪᱤ ᱪᱟᱢᱯᱟ, ᱵᱟᱫᱚᱞᱤ ᱠᱚᱧᱰᱟ, ᱫᱟᱭᱟ ᱜᱮ ᱜᱟᱲ ᱵᱚᱱ ᱵᱟᱹᱜᱤᱭᱟᱫᱟ᱾ ᱱᱚᱣᱟ ᱪᱮᱫ ᱨᱮ ᱟᱹᱜᱩ ᱠᱮᱫᱟ? ᱵᱤᱨᱫᱟᱹᱜᱟᱲ ᱨᱮ᱾ ᱟᱨ ᱚᱱᱟ ᱚᱠᱟᱨᱮ ᱛᱷᱟᱯᱚᱱ ᱱᱟ? ᱱᱚᱱᱫᱚᱱᱯᱩᱨ ᱟᱛᱳ ᱨᱮ᱾ ᱥᱟᱱᱛᱟᱞ ᱜᱷᱟᱴᱥᱤᱞᱟ ᱨᱮᱫᱚ ᱵᱟᱵᱚᱱ ᱞᱟᱹᱭᱟ, ᱪᱮᱫ ᱫᱚᱠᱠᱷᱤᱱ ᱫᱤᱱᱟᱡᱽᱯᱩᱨ ᱨᱮ ᱱᱚᱱᱫᱚᱱᱯᱩᱨ ᱟᱛᱳ ᱨᱮᱵᱚᱱ ᱛᱷᱟᱯᱚᱱ ᱠᱮᱫᱟ᱾ ᱛᱟᱦᱚᱞᱮ ᱱᱚᱣᱟ ᱱᱚᱜᱼᱚᱭ ᱡᱮ ᱟᱵᱚ ᱛᱟᱞᱟᱨᱮ ᱱᱚᱜᱼᱚᱭ ᱡᱮ ᱞᱟᱹᱴᱩ ᱞᱟᱹᱴᱩ ᱟᱹᱭᱩᱨᱤᱭᱟᱹ ᱵᱟᱝᱠᱚ ᱛᱟᱦᱮᱸ ᱠᱟᱱᱛᱮ ᱵᱟᱝᱠᱚ ᱛᱷᱟᱯᱚᱱ ᱫᱟᱲᱮᱭᱟᱜ ᱛᱟᱦᱮᱱᱟ᱾ ᱟᱫᱚ ᱛᱤᱦᱤᱧ ᱟᱵᱚ ᱱᱚᱣᱟ KG 1 ᱠᱷᱚᱱ, ᱜᱤᱫᱽᱨᱟᱹ ᱠᱟᱹᱴᱤᱡ ᱠᱷᱚᱱ ᱢᱟᱥᱴᱟᱨᱚᱜ ᱫᱷᱟᱹᱵᱤᱡ ᱯᱟᱲᱦᱟᱣ 2000 ᱱᱚᱜᱼᱚᱭ ᱥᱟᱢᱟᱝ 2 ᱢᱟᱥ ᱯᱟᱨᱚᱢ ᱜᱮ 22 ᱨᱮᱠᱚ ᱮᱛᱚᱦᱚᱵ ᱮᱫᱟ᱾ ᱟᱨ ᱱᱚᱣᱟ ᱥᱟᱛᱟᱢ ᱫᱚ ᱢᱟᱹᱱᱟᱱ ᱠᱟᱜᱚᱡᱽ ᱠᱚ ᱮᱢᱟ ᱟᱠᱟᱫ ᱞᱮᱭᱟ ᱥᱴᱮᱡᱽ ᱥᱟᱢᱟᱝ ᱪᱮᱭᱟᱨ ᱨᱮ᱾ ᱟᱫᱚ ᱚᱱᱟ ᱠᱟᱜᱚᱡᱽ ᱥᱩᱨᱡᱚ ᱥᱤᱝ ᱦᱟᱛ ᱛᱮ ᱮᱢ ᱟᱠᱟᱱᱟ᱾ ᱟᱨ ᱱᱚᱣᱟ ᱨᱮᱜᱮ ᱚᱞ ᱢᱮᱱᱟᱜᱼᱟ, 2022 ᱨᱮ KG 1 ᱠᱷᱚᱱ PG ᱫᱷᱟᱹᱵᱤᱡ ᱠᱚᱲᱟ ᱠᱩᱲᱤ ᱠᱚ ᱯᱟᱲᱦᱟᱜ ᱛᱟᱵᱚᱱᱟ᱾ ᱚᱱᱟ ᱥᱟᱶ ᱛᱮᱠᱚ ᱯᱟᱲᱦᱟᱜ ᱛᱟᱵᱚᱱᱟ ᱞᱟᱹᱴᱩ ᱞᱟᱹᱴᱩ, ᱟᱵᱚ ᱵᱚᱱ ᱪᱮᱫ ᱵᱚᱱ ᱟᱸᱡᱚᱢ ᱮᱫᱟ, ᱢᱟᱹᱫᱟᱹᱲᱤᱭᱟᱹ ᱱᱟᱪᱚᱱᱤᱭᱟᱹ ᱰᱤᱜᱽᱨᱤ ᱵᱟᱹᱱᱩᱜᱼᱟ, ᱱᱚᱰᱮ ᱢᱮᱱᱟᱜᱼᱟ᱾ ᱟᱸᱡᱚᱢ ᱠᱟᱜ ᱯᱮ ᱜᱚᱢᱠᱮ ᱠᱚ? ᱟᱵᱮᱱ ᱵᱮᱱ ᱢᱮᱱᱮᱫᱟ ᱪᱮᱫ ᱪᱮᱫ ᱥᱟᱱᱟᱭᱮᱫ ᱢᱮᱭᱟ, ᱛᱚ ᱱᱚᱰᱮᱭ ᱢᱮᱱᱫᱟ ᱟᱢ ᱪᱤᱞᱤ ᱵᱮᱱᱟᱜ ᱥᱟᱱᱟᱭᱮᱫ ᱢᱮᱭᱟ᱾ ᱟᱵᱮᱱ ᱛᱮᱞᱟ ᱠᱩᱠᱞᱤ ᱞᱤᱧ ᱞᱟᱹᱭ ᱠᱮᱫᱟ, ᱵᱮᱱ ᱪᱮᱫ ᱠᱚ ᱪᱮᱫ ᱟᱠᱚ ᱠᱟᱱᱟ, ᱟᱨ ᱟᱹᱞᱤᱧ ᱞᱤᱧ ᱢᱮᱱᱫᱟ ᱪᱮᱫ ᱵᱮᱱᱟᱜ ᱥᱟᱱᱟᱭᱮᱫ ᱵᱮᱱᱟ᱾ ᱛᱟᱦᱚᱞᱮ ᱵᱟᱨᱭᱟ ᱠᱟᱛᱷᱟ ᱟᱹᱰᱤ ᱥᱟᱺᱜᱤᱧ ᱜᱮᱭᱟ᱾ ᱱᱤᱛᱤᱥᱟᱭ ᱢᱮᱱᱫᱟ, ᱥᱟᱦᱟᱱ ᱟᱹᱠᱷᱨᱤᱧ ᱠᱷᱚᱱ ᱮᱦᱚᱵ ᱠᱟᱛᱮ ᱤᱧᱡᱤᱱᱤᱭᱟᱨ, ᱰᱚᱠᱴᱚᱨ, IAS, IPS ᱦᱚᱸᱧ ᱵᱮᱱᱟᱣ ᱠᱚᱣᱟ᱾ ᱯᱮ ᱦᱚᱲ ᱜᱚᱢᱠᱮ ᱠᱚ ᱟᱸᱡᱚᱢ ᱠᱮᱫᱟ ᱵᱟᱝ? ᱩᱱᱤ ᱚᱠᱚᱭ ᱥᱮᱱ ᱠᱟᱱᱟ? ᱯᱷᱚᱨᱮᱱ ᱠᱟᱱᱴᱨᱤ, US, America, Harvard university, MPI ᱠᱚᱨᱟᱣ ᱠᱮᱫᱟ, ᱯᱟᱵᱽᱞᱤᱠ ᱮᱰᱢᱤᱱᱤᱥᱴᱨᱮᱥᱚᱱ, ᱪᱤᱞᱤ ᱦᱩᱭᱱᱟ? ᱤᱠᱳᱱᱚᱢᱤᱥᱴ, ᱰᱚᱠᱴᱚᱨ ᱚᱢᱚᱨᱛᱚ ᱥᱮᱱᱮ ᱠᱚᱯᱤ ᱠᱮᱫᱮᱭᱟ, ᱟᱹᱫᱤᱵᱟᱹᱥᱤ ᱠᱩᱲᱤ᱾ ᱛᱟᱦᱚᱞᱮ ᱚᱠᱚᱭ ᱥᱚᱸᱜᱮ ᱵᱚᱱ ᱜᱟᱛᱮᱜ ᱠᱟᱱᱟ? ᱤᱱᱴᱟᱨᱱᱮᱥᱱᱟᱞ ᱨᱮᱱ ᱠᱷᱤᱞᱟᱲᱤ ᱥᱚᱸᱜᱮ᱾ ᱟᱨ ᱞᱟᱦᱟᱛᱮ ᱪᱤᱞᱤ ᱥᱚᱸᱜᱮ ᱵᱚᱱ ᱜᱟᱛᱮᱜ ᱠᱟᱱ ᱛᱟᱦᱮᱱᱟ? ᱱᱤᱭᱟᱹ ᱠᱚᱨᱮᱱ ᱯᱟᱛᱟᱨ ᱪᱟᱴᱩᱣᱟᱹ ᱧᱩ ᱵᱩᱞ ᱦᱚᱲ ᱥᱚᱸᱜᱮ ᱵᱟᱝ? ᱥᱚᱝᱜᱚᱴᱷᱚᱱ ᱦᱚᱲ ᱫᱚᱧ ᱢᱮᱛᱟ ᱠᱚ ᱠᱟᱱᱟ ᱧᱩ ᱵᱩᱞ ᱦᱚᱲ᱾ ᱠᱩᱠᱢᱩ ᱛᱮᱭ ᱪᱟᱞᱟᱣᱱᱟᱭ, ᱥᱚᱝᱜᱚᱴᱷᱚᱱ ᱨᱮᱭ ᱥᱚᱸᱜᱮ ᱠᱮᱫᱟ, ᱜᱚᱴᱷᱚᱱ ᱠᱮᱫᱟᱭ, ᱟᱨᱦᱚᱸ ᱜᱟᱯᱟ ᱢᱮᱭᱟᱝ ᱮ ᱧᱩ ᱪᱟᱵᱟ ᱠᱮᱫᱟ ᱵᱟᱝ? ᱱᱚᱣᱟ ᱪᱟᱵᱟᱜᱼᱟ ᱜᱚᱢᱠᱮ ᱠᱚ? ᱱᱚᱣᱟ ᱫᱚ ᱨᱤᱞᱟᱹᱢᱟᱞᱟ ᱚᱞ ᱛᱚᱞ ᱛᱮ ᱴᱟᱨᱦᱟᱣ ᱠᱟᱱᱟ᱾ ᱟᱨ ᱱᱚᱣᱟ ᱜᱮᱠᱚ ᱢᱮᱛᱟᱜ ᱠᱟᱱᱟ ᱫᱟᱭᱟ ᱜᱮ ᱜᱟᱲᱮᱢ ᱵᱩᱜᱤᱣᱟᱫᱟ, ᱞᱤᱞᱤ ᱵᱤᱪᱷᱤ ᱪᱟᱢᱯᱟ ᱵᱟᱫᱚᱞᱤ ᱠᱚᱧᱰᱟᱝ᱾ ᱫᱟᱭᱟ ᱜᱮ ᱵᱟᱵᱚᱱ ᱵᱟᱹᱜᱤ ᱟᱠᱟᱫᱟ᱾ ᱟᱫᱚ ᱱᱚᱣᱟ ᱜᱟᱲ ᱥᱩᱨᱡᱚ ᱥᱤᱝ ᱵᱮᱥᱨᱟ ᱟᱭᱟᱜ ᱢᱚᱪᱟᱛᱮᱭ ᱢᱮᱱᱫᱟ, ᱫᱟᱭᱟ ᱜᱮ ᱜᱟᱲ ᱫᱚ ᱵᱤᱫᱽᱫᱟᱹ ᱜᱟᱲ ᱨᱮᱵᱚᱱ ᱛᱷᱟᱯᱚᱱ ᱨᱩᱣᱟᱹᱲᱟ, ᱟᱨᱦᱚᱸ ᱵᱚᱱ ᱡᱤᱣᱮᱫ ᱨᱩᱣᱟᱹᱲᱟ, ᱨᱤᱞᱟᱹᱢᱟᱞᱟ ᱥᱟᱱᱛᱟᱞ ᱥᱚᱢᱟᱡᱽ ᱵᱚᱱ ᱨᱚᱯᱷᱟ ᱨᱩᱣᱟᱹᱲᱟ᱾ ᱟᱫᱚ ᱜᱚᱢᱠᱮ ᱠᱚ, ᱛᱮᱦᱮᱧ ᱟᱵᱚ ᱱᱚᱣᱟ ᱪᱮᱫ ᱞᱮᱠᱟ ᱵᱚᱱ ᱵᱩᱡᱽ ᱮᱫᱟ? ᱢᱟᱪᱮᱫ ᱢᱟᱪᱮᱛᱟᱹᱱᱤ ᱡᱮ ᱛᱮᱦᱮᱧ ᱯᱟᱲᱦᱟᱜ ᱠᱟᱱᱟ ᱯᱮ, ᱚᱸᱰᱮ ᱡᱩᱫᱤ ᱢᱤᱫ ᱫᱤᱱ ᱢᱟᱞᱟ ᱦᱚᱨᱚᱜ ᱡᱷᱟᱲᱠᱷᱚᱸᱰ ᱯᱚᱱᱚᱛ ᱜᱳᱰᱰᱟ ᱡᱮᱞᱟ ᱨᱮᱭᱟᱜ ᱵᱳᱣᱟᱨᱤᱡᱳᱲ ᱮᱞᱟᱠᱟ ᱨᱮ ᱢᱤᱫ ᱞᱮᱛᱟᱲ 3-4 ᱫᱤᱱ ᱦᱚᱭ ᱫᱟᱜ ᱠᱷᱟᱹᱛᱤᱨ ᱪᱟᱹᱥᱤ ᱠᱚᱣᱟᱜ ᱟᱭᱢᱟ ᱠᱷᱚᱭ ᱠᱷᱚᱛᱤ ᱦᱩᱭ ᱟᱠᱟᱱ ᱛᱟᱠᱚᱣᱟ᱾ ᱦᱩᱲᱩ ᱜᱟᱹᱪᱷᱤ ᱠᱚ ᱩᱞᱴᱟᱹᱣ ᱪᱟᱵᱟᱣ ᱟᱠᱟᱱ ᱛᱟᱠᱚᱣᱟ᱾ ᱫᱮᱞᱟ ᱮᱱᱠᱷᱟᱱ ᱚᱸᱰᱮᱱᱟᱜ ᱦᱚᱸ ᱢᱤᱫ ᱵᱟᱨ ᱡᱷᱟᱞᱟᱠ ᱵᱚᱱ ᱧᱮᱞ ᱞᱮᱜᱮ᱾ ᱡᱚᱛᱚ ᱠᱚ ᱥᱟᱹᱜᱩᱱ ᱡᱚᱦᱟᱨ᱾ ᱤᱧᱟᱹᱜ ᱧᱩᱛᱩᱢ ᱡᱤᱛᱮᱱᱫᱚᱨ ᱠᱤᱥᱠᱩ ᱟᱨ ᱟᱯᱮ ᱯᱮ ᱧᱮᱞ ᱮᱫᱟ ᱥᱟᱱᱛᱷᱟᱞᱤ ᱱᱤᱭᱩᱡᱽ᱾ ᱛᱮᱦᱮᱧ ᱢᱤᱱᱟᱹᱧᱟ ᱜᱳᱰᱰᱟ ᱡᱮᱞᱟ ᱨᱮᱭᱟᱜ ᱵᱳᱣᱟᱨᱤᱡᱳᱲ ᱯᱨᱚᱠᱷᱚᱸᱰ ᱪᱷᱮᱛᱨᱚ ᱨᱮ ᱟᱨ ᱟᱹᱛᱩ ᱨᱮᱭᱟᱜ ᱧᱩᱛᱩᱢ ᱫᱚ ᱠᱟᱱᱟ ᱵᱟᱲᱟ ᱫᱚᱨᱢᱟ᱾ ᱟᱨ ᱯᱮ ᱧᱮᱞ ᱫᱟᱲᱮᱭᱟᱜ ᱠᱟᱱᱟ, ᱦᱟᱱᱮ ᱚᱲᱟᱜ ᱧᱮᱞᱚᱜ ᱠᱟᱱᱟ, ᱱᱚᱣᱟ ᱫᱚ ᱵᱟᱲᱟ ᱫᱚᱨᱢᱟ ᱟᱹᱛᱩ ᱠᱟᱱᱟ᱾ ᱟᱨ ᱚᱱᱟ ᱠᱷᱚᱱ ᱡᱟᱥᱴ ᱛᱷᱚᱲᱟ ᱜᱟᱱ ᱥᱟᱺᱜᱤᱧ ᱨᱮ ᱢᱤᱱᱟᱹᱧᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱪᱟᱥᱟ ᱵᱟᱥᱟ ᱠᱚ ᱞᱟᱜᱟᱣ ᱠᱟᱫᱟ ᱦᱚᱲ ᱦᱚᱯᱚᱱ, ᱱᱚᱣᱟ ᱦᱩᱲᱩ ᱪᱟᱥᱟ᱾ ᱟᱨ ᱢᱮᱱᱠᱷᱟᱱ ᱧᱮᱞ ᱢᱮ, ᱱᱚᱣᱟ ᱦᱩᱲᱩ ᱪᱟᱥᱟ ᱨᱮᱭᱟᱜ ᱥᱛᱷᱤᱛᱤ ᱱᱚᱣᱟ 2-3 ᱫᱤᱱ ᱡᱟᱹᱯᱩᱫ ᱠᱟᱨᱚᱱ ᱛᱮ ᱮᱠᱫᱚᱢ ᱯᱩᱨᱤ ᱛᱟᱨᱟ ᱱᱚᱣᱟ ᱫᱚ ᱜᱤᱛᱤᱡ ᱪᱟᱵᱟᱣ ᱟᱠᱟᱱ ᱛᱟᱦᱮᱱᱟ᱾ ᱦᱚᱭ ᱠᱮᱫᱟᱭ, ᱫᱟᱜ ᱠᱮᱫᱟᱭ, ᱚᱱᱟ ᱠᱟᱨᱚᱱ ᱛᱮ ᱱᱚᱸᱰᱮᱱᱟᱜ ᱚᱱᱟ ᱪᱟᱥᱟ ᱵᱟᱥᱟ ᱮᱠᱫᱚᱢ ᱯᱩᱨᱤ ᱛᱟᱨᱟ ᱵᱚᱞᱮ ᱵᱟᱹᱲᱤᱡ ᱤᱫᱤ ᱟᱠᱟᱱ ᱛᱟᱠᱚᱣᱟ ᱱᱚᱸᱰᱮᱱ ᱠᱚ ᱦᱚᱲ ᱠᱚᱣᱟᱜ᱾ ᱟᱨ ᱧᱮᱞ ᱫᱟᱵᱚᱱ, ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱠᱚ ᱛᱚᱞ ᱡᱩᱢᱰᱷᱟᱹᱜ ᱠᱟᱫᱟ, ᱵᱩᱥᱩᱵ ᱛᱮᱠᱚ ᱛᱚᱞ ᱡᱩᱢᱰᱷᱟᱹᱜ ᱠᱟᱫᱟ᱾ ᱟᱨ ᱚᱱᱟ ᱠᱟᱨᱚᱱ ᱛᱮ ᱱᱚᱸᱰᱮᱱ ᱠᱚ ᱦᱚᱲ ᱟᱹᱰᱤ ᱠᱚ ᱢᱮᱦᱱᱚᱛ ᱦᱩᱭᱩᱜ ᱠᱟᱱ ᱛᱟᱠᱚᱣᱟ᱾ ᱟᱨ ᱢᱮᱱᱠᱷᱟᱱ ᱟᱭᱢᱟ ᱰᱷᱮᱨ ᱱᱩᱠᱥᱟᱱ ᱦᱚᱸ ᱦᱮᱡ ᱟᱠᱟᱫ ᱠᱚᱣᱟ ᱱᱚᱸᱰᱮᱱ ᱠᱚ ᱦᱚᱲ ᱠᱚᱣᱟᱜ᱾ ᱢᱮᱱᱠᱷᱟᱱ ᱛᱮᱦᱮᱧ ᱱᱚᱣᱟ ᱵᱟᱨ ᱯᱮ ᱫᱤᱱ ᱦᱚᱭ ᱟᱸᱫᱷᱤ ᱠᱟᱨᱚᱱ ᱛᱮ ᱱᱚᱰᱮᱱ ᱠᱚ ᱦᱚᱲᱟᱜ, ᱱᱚᱰᱮᱱ ᱠᱚ ᱚᱠᱚᱭ ᱠᱚ ᱪᱟᱥᱟᱵᱟᱥᱟ ᱦᱚᱲ ᱠᱚᱣᱟᱜ ᱟᱹᱰᱤ ᱟᱹᱰᱤ ᱠᱷᱚᱛᱤ ᱦᱩᱭ ᱟᱠᱟᱱ ᱛᱟᱠᱚᱣᱟ᱾ ᱛᱮᱦᱮᱧ ᱱᱚᱰᱮ ᱦᱩᱭ ᱠᱟᱱᱟ, ᱟᱨᱦᱚᱸ ᱚᱱᱠᱟ ᱚᱱᱠᱟ ᱱᱚᱣᱟ ᱟᱰᱮ ᱯᱟᱥᱮ ᱨᱮ ᱵᱳᱣᱟᱞᱡᱳᱨ ᱯᱨᱚᱠᱷᱚᱸᱰ ᱨᱮ ᱟᱭᱢᱟ ᱟᱛᱳ ᱨᱮ ᱱᱚᱝᱠᱟᱱᱟᱜ ᱥᱛᱷᱤᱛᱤ ᱦᱩᱭ ᱠᱟᱱᱟ, ᱪᱟᱥᱟᱵᱟᱥᱟ ᱮᱠᱫᱚᱢ ᱯᱩᱨᱤ ᱛᱟᱨᱟ ᱱᱩᱠᱥᱟᱱ ᱠᱟᱱ ᱛᱟᱠᱚᱣᱟ᱾ ᱫᱮᱞᱟ ᱩᱱᱠᱩᱣᱟᱜ ᱠᱟᱛᱷᱟ ᱛᱮᱜᱮ, ᱩᱱᱠᱩᱣᱟᱜ ᱢᱚᱪᱟ ᱛᱮᱜᱮ ᱪᱮᱫ ᱠᱚ ᱱᱩᱠᱥᱟᱱ ᱦᱩᱭᱮᱱ ᱛᱟᱠᱚᱣᱟ, ᱛᱤᱱᱟᱹᱜ ᱱᱩᱠᱥᱟᱱ ᱦᱩᱭᱮᱱ ᱛᱟᱠᱚᱣᱟ, ᱫᱮᱞᱟ ᱩᱱᱠᱩᱣᱟᱜ ᱢᱚᱪᱟ ᱛᱮᱜᱮ ᱵᱚᱱ ᱟᱸᱡᱚᱢ ᱞᱮᱜᱮ᱾ ᱡᱚᱛᱚ ᱠᱷᱚᱱ ᱞᱟᱦᱟᱨᱮ ᱱᱚᱛᱮ ᱧᱚᱜᱚᱜ ᱢᱮ᱾ ᱱᱚᱣᱟ ᱥᱟᱱᱛᱷᱟᱞᱤ ᱱᱤᱭᱩᱡᱽ ᱯᱟᱦᱴᱟ ᱠᱷᱚᱱ ᱥᱟᱹᱜᱩᱱ ᱡᱚᱦᱟᱨ᱾ ᱟᱢᱟᱜ ᱧᱩᱛᱩᱢ ᱫᱚ ᱪᱮᱫ ᱠᱟᱱ ᱛᱟᱢᱟ? ᱞᱟᱠᱷᱟᱱ ᱢᱩᱨᱢᱩ᱾ ᱟᱪᱪᱷᱟ᱾ ᱵᱟᱲᱟ ᱫᱩᱨᱢᱟ᱾ ᱵᱟᱲᱟ ᱫᱩᱨᱢᱟ᱾ ᱯᱚᱧᱪᱟᱭᱮᱛ ᱵᱟᱜᱽᱢᱟᱨᱟ᱾ ᱟᱪᱪᱷᱟ᱾ ᱯᱨᱚᱠᱷᱚᱸᱰ ᱵᱳᱣᱟᱨᱤᱡᱳᱨ᱾ ᱦᱮᱸ᱾ ᱡᱮᱞᱟ ᱜᱳᱰᱰᱟ᱾ ᱚ᱾ ᱟᱨ ᱛᱤᱦᱤᱧ ᱱᱚᱜᱼᱚᱭ ᱧᱮᱞᱚᱜᱚᱜ ᱠᱟᱱ ᱱᱚᱣᱟ ᱦᱩᱲᱩ ᱯᱮ ᱛᱚᱞᱮᱫ ᱠᱟᱱ, ᱱᱚᱣᱟ ᱫᱚ ᱟᱢᱟᱜ ᱤᱭᱟᱹ ᱠᱟᱱ ᱜᱮᱭᱟ? ᱦᱮᱸ, ᱤᱧᱟᱹᱜ ᱠᱟᱱ ᱜᱮᱭᱟ᱾ ᱦᱮᱸ᱾ ᱱᱚᱜᱼᱚᱭ ᱦᱚᱞᱟ ᱢᱟᱦᱫᱮᱨ ᱮ ᱫᱟᱜ ᱠᱮᱫᱟ, ᱵᱟᱨ ᱯᱮ ᱫᱤᱱ ᱡᱟᱹᱯᱩᱫ ᱠᱮᱫᱟ, ᱦᱚᱭ ᱟᱸᱫᱷᱤ ᱠᱮᱫᱟ, ᱟᱹᱰᱤ ᱢᱟᱨᱟᱝ ᱟᱹᱰᱤ ᱰᱷᱮᱨ ᱧᱩᱨᱦᱟᱹᱭᱮᱱᱟ, ᱡᱮ ᱚᱠᱟ ᱵᱮᱨᱵᱟᱫᱽ ᱮᱱᱟ ᱯᱷᱚᱥᱚᱞ᱾ ᱟᱪᱪᱷᱟ᱾ ᱚᱱᱟ ᱤᱭᱟᱹᱛᱮ ᱱᱤᱛᱚᱜ ᱟᱹᱰᱤ ᱞᱮ ᱱᱟᱠᱷᱩᱥ ᱨᱮ ᱢᱮᱱᱟᱜ ᱞᱮᱭᱟ᱾ ᱦᱮᱸ᱾ ᱚᱱᱟᱛᱮ ᱟᱞᱮ ᱡᱟᱦᱟᱸ ᱛᱤᱱᱟᱹᱜ ᱞᱮ ᱢᱮᱱᱫᱟ ᱵᱚᱞᱮ ᱥᱚᱨᱠᱟᱨ ᱯᱟᱦᱴᱟ ᱠᱷᱚᱱ ᱡᱟᱦᱟᱸ ᱞᱮᱠᱟᱱᱟᱜ ᱜᱚᱲᱚ ᱚᱱᱠᱟᱱᱟᱜ ᱢᱮᱱᱟᱜ ᱠᱷᱟᱡ, ᱠᱷᱚᱛᱤ ᱯᱩᱨᱛᱤ ᱞᱮᱠᱟᱱᱟᱜ ᱡᱤᱱᱤᱥ, ᱚᱱᱠᱟ ᱞᱮ ᱮᱢᱟᱣ ᱞᱮᱯᱮ᱾ ᱟᱨ ᱡᱟᱭᱜᱟ ᱨᱮ ᱟᱭᱢᱟ ᱞᱮᱠᱟᱱᱟᱜ ᱠᱷᱮᱛ ᱨᱮ ᱚᱱᱠᱟ ᱦᱩᱭ ᱠᱟᱱ ᱛᱟᱞᱮᱭᱟ, ᱢᱤᱫᱴᱮᱡ ᱨᱮᱫᱚ ᱵᱟᱝ, ᱟᱭᱢᱟ ᱰᱷᱮᱨ ᱜᱚᱴᱟ ᱵᱟᱹᱭᱦᱟᱹᱲ ᱚᱱᱠᱟ ᱦᱩᱭ ᱠᱟᱱᱟ᱾ ᱟᱫᱚ ᱚᱱᱟ ᱛᱮᱞᱮ ᱱᱮᱦᱚᱨᱚᱜ ᱠᱟᱱᱟ, ᱡᱩᱫᱤ ᱥᱚᱨᱠᱟᱨ ᱥᱮᱫ ᱠᱷᱚᱱ ᱱᱚᱣᱟ ᱠᱷᱚᱛᱤ ᱯᱩᱨᱛᱤ ᱨᱮᱭᱟᱜ ᱢᱮᱱᱟᱜ ᱠᱷᱟᱡ, ᱵᱚᱞᱮ ᱜᱚᱲᱚ ᱥᱚᱦᱚᱫ ᱮᱢᱟᱣ ᱞᱮᱯᱮ᱾ ᱱᱤᱭᱟᱹ ᱠᱚ ᱢᱮᱱ ᱠᱟᱛᱮ ᱜᱤᱧ ᱢᱩᱪᱟᱹᱫ ᱮᱫᱟ᱾ ᱟᱪᱪᱷᱟ, ᱱᱚᱣᱟ ᱚᱠᱟ ᱯᱮ ᱧᱮᱞ ᱠᱟᱱᱟ, ᱱᱚᱣᱟ ᱫᱟᱱᱟᱣ ᱠᱟᱱᱟ ᱥᱮ ᱵᱟᱝ ᱫᱟᱱᱟᱣ ᱠᱟᱱᱟ? ᱵᱟᱝ ᱫᱟᱱᱟᱣ ᱠᱟᱱᱟ, ᱱᱤᱛ ᱜᱮ ᱮᱦᱚᱵᱚᱜ ᱠᱟᱱᱟ ᱫᱟᱱᱟ, ᱛᱚᱣᱟ ᱜᱮ ᱢᱮᱱᱟᱜᱼᱟ, ᱵᱟᱝ ᱯᱮᱨᱮᱡ ᱠᱟᱱᱟ᱾ ᱚᱱᱟᱛᱮ ᱯᱩᱨᱟᱹ ᱚᱱᱟ ᱫᱚ ᱱᱩᱠᱥᱟᱱ ᱜᱮᱭᱟ, ᱵᱚᱞᱮ ᱚᱱᱟ ᱫᱚ ᱵᱮᱠᱟᱨ ᱜᱮᱭᱟ ᱚᱱᱟ ᱫᱚ᱾ ᱛᱚ ᱟᱸᱡᱚᱢ ᱫᱟᱲᱮᱭᱟᱜᱼᱟ ᱵᱚᱱ ᱱᱚᱰᱮᱱᱤᱡ, ᱪᱮᱫ ᱧᱩᱛᱩᱢ ᱛᱟᱢ? ᱞᱟᱠᱷᱟᱱ ᱢᱩᱨᱢᱩ᱾ ᱞᱟᱠᱷᱟᱱ ᱢᱩᱨᱢᱩᱣᱟᱜ, ᱵᱟᱲᱟ ᱫᱚᱨᱢᱟ ᱨᱮᱱ ᱠᱟᱱᱟᱭ ᱞᱟᱠᱷᱟᱱ ᱢᱩᱨᱢᱩ, ᱩᱱᱤᱭᱟᱜ ᱢᱮᱱ ᱠᱟᱱᱟ ᱡᱮ ᱱᱚᱣᱟ ᱦᱩᱲᱩ ᱪᱟᱥᱟ ᱱᱚᱣᱟ ᱫᱟᱱᱟ ᱦᱚᱸ ᱵᱟᱝ ᱫᱟᱱᱟᱣ ᱠᱟᱱᱟ, ᱠᱮᱴᱮᱡ ᱠᱟᱱᱟ, ᱵᱟᱝ ᱠᱮᱴᱮᱡ ᱠᱟᱱᱟ, ᱟᱨ ᱚᱱᱟ ᱛᱚᱣᱟ ᱠᱟᱱᱟ, ᱛᱚᱣᱟ ᱜᱮᱭᱟ, ᱢᱟᱱᱮ ᱠᱤ ᱫᱟᱱᱟ ᱦᱚᱸ ᱵᱟᱝ ᱠᱮᱴᱮᱡ ᱠᱟᱱᱟ᱾ ᱚᱱᱟ ᱠᱟᱨᱚᱱ ᱛᱮ ᱚᱸᱰᱮ ᱟᱹᱰᱤ ᱱᱩᱠᱥᱟᱱ ᱦᱩᱭ ᱠᱟᱱᱟ᱾ ᱟᱨ ᱱᱩᱭᱟᱜ ᱢᱮᱱ ᱡᱚ ᱠᱟᱱᱟ ᱥᱚᱨᱠᱟᱨ᱾